ᱫᱟᱠᱟ ᱞᱮ ᱡᱚᱢ ᱞᱟᱹᱜᱤᱫ᱾ ᱱᱤᱛᱚᱜ ᱫᱚ ᱯᱮᱱᱰᱮᱞ ᱟᱹᱰᱤ ᱟᱸᱴ ᱵᱷᱤᱲ ᱜᱮᱭᱟ᱾ ᱟᱫᱚ ᱱᱩᱭ ᱡᱚᱛᱚ ᱦᱚᱲ ᱢᱮᱱᱟᱜ ᱞᱮᱭᱟ, ᱱᱚᱜᱼᱚᱭ ᱩᱭ ᱢᱮᱰᱟᱢ ᱢᱮᱱᱟᱭᱟ ᱟᱨ ᱩᱭ ᱢᱤᱫᱴᱮᱡ ᱱᱟᱭᱠᱟ ᱢᱮᱱᱟᱭᱟ ᱟᱨ ᱦᱟᱱᱮ ᱱᱚᱛᱮ ᱨᱮ ᱢᱮᱱᱟᱜ ᱠᱚᱣᱟ, ᱟᱨᱦᱚᱸ ᱢᱮᱱᱟᱜ ᱠᱚᱜᱮᱭᱟ᱾ ᱟᱫᱚ ᱡᱟᱭᱦᱳᱠ, ᱱᱤᱭᱟᱹᱴᱟᱜ ᱥᱤᱴ ᱫᱚ ᱵᱩᱠᱤᱝ ᱜᱮᱭᱟ, ᱱᱤᱭᱟᱹᱴᱟᱜ ᱵᱩᱠᱤᱝ ᱠᱟᱛᱮ ᱞᱮ ᱡᱚᱢᱟ᱾ ᱟᱨ ᱱᱩᱭ ᱢᱤᱫᱴᱮᱡ, ᱱᱩᱭ ᱦᱚᱸ ᱢᱤᱫᱴᱮᱡ ᱤᱭᱩᱴᱩᱵᱟᱨ ᱠᱟᱱᱟᱭ᱾ ᱡᱟᱭᱦᱳᱠ, ᱟᱫᱚ ᱩᱱᱤᱭᱟᱜ ᱪᱮᱱᱮᱞ ᱦᱚᱸ ᱥᱟᱵᱥᱠᱨᱟᱭᱤᱵ ᱛᱟᱭ ᱯᱮ ᱡᱚᱛᱚ ᱦᱚᱲ ᱜᱮ᱾ ᱡᱩᱱᱤᱭᱟᱨ ᱜᱮᱭᱟ ᱩᱱᱤ ᱠᱷᱚᱡ ᱫᱚ, ᱤᱧ ᱠᱷᱚᱡ ᱫᱚ᱾ ᱟᱪᱪᱷᱟ, ᱴᱷᱤᱠ ᱜᱮᱭᱟ, ᱩᱱᱤᱭᱟᱜ ᱦᱚᱸᱧ ᱞᱟᱹᱭ ᱯᱮᱭᱟ ᱱᱟᱦᱟᱜ, ᱩᱱᱤᱭᱟᱜ ᱪᱮᱫ ᱪᱮᱱᱮᱞ ᱨᱮᱭᱟᱜ ᱧᱩᱛᱩᱢ ᱠᱟᱱᱟ᱾ ᱡᱟᱭᱦᱳᱠ, ᱟᱪᱪᱷᱟ, ᱟᱨ ᱴᱷᱤᱠ ᱜᱮᱭᱟ, ᱟᱪᱪᱷᱟ, ᱦᱟᱯᱮ ᱤᱧ ᱵᱮᱠ ᱠᱮᱢᱮᱨᱟ ᱠᱟᱛᱮᱧ ᱩᱫᱩᱜ ᱟᱯᱮ ᱠᱟᱱᱟ᱾ ᱯᱮᱨᱮᱡ ᱠᱟᱱᱟ, ᱱᱤᱛᱚᱜ ᱫᱚ ᱯᱮᱨᱮᱡ ᱠᱟᱱᱟ ᱱᱚᱜᱼᱚᱭ᱾ ᱢᱟᱱᱮ ᱱᱤᱭᱟᱹ ᱯᱚᱨ ᱜᱮᱞᱮ ᱡᱚᱢᱟ ᱟᱞᱮ ᱫᱚ᱾ ᱟᱫᱚ ᱱᱤᱛᱚᱜ ᱫᱚ ᱵᱩᱠ ᱜᱮᱭᱟ, ᱠᱟᱡᱟᱠ ᱵᱩᱠ ᱜᱮᱭᱟ᱾ ᱠᱮᱵᱚᱞ ᱠᱚ ᱫᱩᱲᱩᱵ ᱠᱟᱱᱟ, ᱚᱱᱟ ᱫᱩᱲᱩᱵ ᱪᱟᱵᱟ ᱵᱟᱲᱟ ᱠᱟᱛᱮ ᱜᱮ ᱛᱟᱨᱯᱚᱨᱮ ᱞᱮ ᱡᱚᱢᱟ ᱱᱟᱦᱟᱜ ᱟᱞᱮ ᱫᱚ᱾ ᱟᱪᱪᱷᱟ, ᱴᱷᱤᱠ ᱜᱮᱭᱟ, ᱱᱟᱦᱟᱜ ᱤᱧ ᱩᱫᱩᱜ ᱯᱮᱭᱟ ᱱᱟᱦᱟᱜ᱾ ᱧᱮᱞᱚᱜ ᱠᱟᱱᱟ, ᱚᱱᱟ ᱞᱟᱹᱭ ᱩᱥᱟᱹᱨᱟ ᱛᱮ᱾ ᱡᱟᱭᱦᱳᱠ, ᱱᱤᱭᱟᱹ ᱟᱯᱮ ᱴᱷᱮᱱ ᱱᱤᱭᱟᱹ ᱱᱮᱦᱚᱨ ᱛᱟᱦᱮᱱ ᱠᱟᱱᱟ, ᱜᱚᱜᱚ ᱵᱟᱵᱟ ᱵᱚᱭᱦᱟ ᱢᱤᱥᱨᱟ ᱠᱚ, ᱟᱨ ᱩᱥᱟᱹᱨᱟ ᱛᱮᱯᱮ ᱞᱟᱹᱭ ᱛᱟᱵᱚᱱ ᱠᱟᱱᱟ ᱪᱮᱫ ᱞᱮᱠᱟ ᱯᱮ ᱧᱮᱞᱚᱜ ᱠᱟᱱᱟ᱾ ᱡᱟᱭᱦᱳᱠ, ᱴᱷᱤᱠ ᱜᱮᱭᱟ᱾ ᱟᱪᱪᱷᱟ, ᱤᱱᱟᱹᱜ ᱜᱮ ᱱᱤᱛᱚᱜ ᱫᱚ, ᱯᱚᱨᱮ ᱛᱮ ᱱᱟᱜ ᱤᱧ ᱩᱫᱩᱜ ᱟᱯᱮᱭᱟ ᱪᱮᱫ ᱞᱮᱠᱟ ᱠᱚ ᱧᱮᱞᱚᱜ ᱠᱟᱱᱟ, ᱚᱱᱟᱜᱮ ᱵᱩᱡᱷᱟᱹᱣ᱾ ᱴᱷᱤᱠ ᱜᱮᱭᱟ᱾ ᱩᱱᱰᱮ ᱢᱮᱰᱟᱢ ᱫᱚ ᱦᱮᱱᱟᱭᱟ ᱟᱨ ᱱᱩᱭ ᱢᱤᱫᱴᱮᱱ ᱱᱟᱭᱠᱟ, ᱱᱩᱠᱤᱱ ᱫᱚ ᱟᱹᱰᱤ ᱟᱸᱴ ᱠᱤᱱ ᱨᱟᱸᱜᱟᱣ ᱠᱟᱱᱟ, ᱯᱷᱩᱞᱟᱹᱣ ᱠᱟᱱᱟ ᱠᱤᱱ, ᱢᱟᱱᱮ ᱟᱹᱰᱤ ᱟᱸᱴ ᱠᱤᱱ ᱜᱚᱨᱚᱢ ᱟᱠᱟᱱᱟ, ᱵᱩᱡᱷᱟᱹᱣ᱾ ᱢᱟᱱᱮ ᱜᱚᱨᱚᱢ ᱛᱮ ᱪᱮᱫ ᱞᱮᱠᱟ ᱠᱤᱱ ᱨᱟᱸᱜᱟᱜ ᱠᱟᱱᱟ, ᱩᱱᱠᱤᱱ ᱧᱮᱞ ᱫᱟᱲᱮᱭᱟᱠᱤᱱ ᱠᱟᱱᱟ ᱯᱮ᱾ ᱟᱨ ᱱᱩᱭ ᱢᱤᱫᱴᱮᱱ ᱱᱟᱭᱠᱟ ᱢᱮᱱᱟᱭᱟ, ᱱᱩᱭ, ᱟᱨ ᱱᱩᱭ ᱢᱤᱫᱴᱮᱱ ᱢᱮᱰᱟᱢ, ᱟᱨ ᱟᱹᱣᱨᱤ ᱨᱤᱞᱤᱡᱚᱜ ᱛᱟᱭᱟ ᱱᱩᱭᱟᱜ ᱫᱚ᱾ ᱟᱨ ᱱᱩᱭ ᱢᱤᱫᱴᱮᱱ ᱤᱭᱩᱴᱩᱵᱟᱨ ᱦᱮᱱᱟᱭᱟ, ᱱᱩᱭᱟᱜ ᱫᱚ ᱠᱮᱵᱚᱞ ᱱᱟᱣᱟ ᱤᱭᱟᱹ ᱠᱟᱱ ᱛᱟᱭᱟ᱾ ᱮᱭ, ᱱᱚᱛᱮ ᱯᱷᱮᱥ ᱩᱫᱩᱜ ᱢᱮ᱾ ᱟᱪᱪᱷᱟ, ᱱᱩᱭ ᱧᱮᱞ ᱯᱮ᱾ ᱮᱭ, ᱞᱟᱭᱤᱠ ᱯᱮ ᱟᱨ ᱥᱟᱵᱥᱠᱨᱟᱭᱤᱵ ᱯᱮ, ᱵᱩᱡᱷᱟᱹᱣ, ᱡᱚᱛᱚ ᱦᱚᱲ ᱠᱚᱜᱮ᱾ ᱟᱨ ᱡᱟᱦᱟᱸ ᱛᱮᱯᱮ ᱥᱟᱵᱥᱠᱨᱟᱭᱤᱵ ᱥᱮ ᱵᱟᱝ, ᱱᱩᱭ ᱱᱟᱭᱚᱠ ᱱᱟᱭᱤᱠᱟ ᱫᱚ ᱩᱥᱟᱹᱨᱟ ᱛᱮ ᱥᱟᱵᱥᱠᱨᱟᱭᱤᱵ ᱛᱟᱵᱚᱱ ᱯᱮ᱾ ᱴᱷᱤᱠ ᱜᱮᱭᱟ, ᱟᱪᱪᱷᱟ, ᱫᱟᱠᱟ ᱞᱮ ᱡᱚᱢ ᱠᱟᱜ ᱞᱮᱜᱮ, ᱛᱟᱨᱯᱚᱨᱮ ᱱᱟᱜ ᱞᱮ ᱩᱫᱩᱜᱟ᱾ ভাত লাগবে, ভাত, ভাত লাগবে। একটু আসবে না আর, হ্যাঁ? ভাত লাগবে, ভাত, ভাত দেবো? ভাত লাগবে, ভাত, বন্ধু, আসবে না কিন্তু। এ বন্ধু, বল, খাওয়া দাওয়া কেমন হচ্ছে? ঠিক আছে, খাওয়া দাওয়া ঠিক আছে? ভালো। ᱳᱭ ᱥᱩᱵᱷᱚᱡᱤᱛ, ᱪᱮᱫ ᱞᱮᱠᱟ ᱞᱟᱹᱭ ᱢᱮ, ᱠᱷᱟᱣᱟ ᱫᱟᱣᱟ ᱪᱮᱫ ᱞᱮᱠᱟ ᱦᱩᱭᱩᱜ ᱠᱟᱱᱟ ᱞᱟᱹᱭ ᱢᱮ᱾ ᱴᱷᱤᱠ ᱜᱮᱭᱟ? ᱟᱪᱪᱷᱟ, ᱟᱪᱪᱷᱟ᱾ ᱛᱟᱨᱯᱚᱨ ᱦᱟᱹᱠᱩ ᱢᱮᱱᱟᱜᱼᱟ, ᱟᱨ ᱪᱮᱫ ᱢᱮᱱᱟᱜᱼᱟ? ᱟᱨ ᱥᱚᱵᱽᱡᱤ, ᱟᱨ ᱞᱮᱵᱩ, ᱯᱟᱯᱚᱲ᱾ ᱚ, ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱢᱟ ᱡᱚᱢ ᱢᱮ᱾ ᱴᱷᱤᱠ ᱜᱮᱭᱟ ᱛᱚ? ᱟᱨᱚ ᱫᱟᱠᱟ ᱞᱟᱜᱟᱣ ᱢᱟ᱾ ᱵᱟᱝ, ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱟᱪᱪᱷᱟ, ᱱᱩᱠᱩ ᱫᱟᱠᱟ ᱠᱚ ᱡᱚᱢ ᱮᱫᱟ᱾ ᱫᱟᱠᱟ ᱡᱚᱢ ᱫᱚ ᱵᱷᱟᱞᱮ ᱜᱮ ᱦᱩᱭᱩᱜ ᱠᱟᱱᱟ, ᱢᱚᱴᱟᱢᱩᱴᱤ ᱵᱷᱟᱞᱮ ᱜᱮ, ᱠᱷᱟᱨᱟᱯ ᱫᱚ ᱵᱟᱝ ᱵᱮᱱᱟᱣᱟ, ᱴᱷᱤᱠ ᱜᱮᱭᱟ᱾ ᱰᱟᱞ᱾ আরো লাগবে কি? দু প্যাক লাগতো? লাগবে? ᱦᱮᱸ? ᱯᱟᱯᱚᱲ ᱟᱨ ᱤᱭᱟᱹ, ᱪᱚᱯ ᱟᱨ ᱞᱮᱵᱩ ᱮᱢ ᱠᱟᱱᱟ ᱠᱚ ᱡᱚᱛᱚ ᱦᱚᱲ ᱴᱷᱮᱡ ᱜᱮ, ᱦᱟᱱᱮ ᱪᱚᱯ ᱟᱨ ᱞᱮᱵᱩ᱾ ᱱᱤᱭᱟᱹ ᱯᱚᱱᱴᱤ ᱟᱨ ᱱᱩᱭ ᱵᱟᱹᱵᱩ ᱟᱨ ᱱᱩᱭ ᱢᱤᱴᱷᱩ᱾ ᱪᱚᱯ ᱟᱨ ᱞᱮᱵᱩ᱾ কি খাচ্ছিস ওটা? ওই, এদিকে তাকা রে বাবু, কি খাচ্ছিস? হ্যাঁ, ভালো করে বল, ভালো করে বল। ও, লেবু খাচ্ছিস তুই? ᱱᱚᱜᱼᱚᱭ ᱱᱤᱛᱚᱜ ᱫᱚ ᱫᱟᱠᱟ ᱡᱚᱢ ᱞᱮ ᱫᱩᱲᱩᱵ ᱠᱟᱱᱟ᱾ ᱠᱮᱵᱚᱞ ᱫᱟᱠᱟ ᱡᱚᱢ ᱞᱮ ᱫᱩᱲᱩᱵ ᱠᱟᱱᱟ᱾ ᱛᱤᱱᱟᱹᱜ ᱵᱟᱡᱟᱜ ᱠᱟᱱᱟ ᱱᱤᱛᱚᱜ ᱫᱚ ᱵᱟᱹᱧ ᱞᱟᱹᱭ ᱫᱟᱲᱮᱭᱟᱜ ᱠᱟᱱᱟ᱾ ᱮᱠᱷᱚᱱ ᱚᱱᱟ ᱫᱚ ᱯᱚᱨᱮ ᱛᱮ ᱱᱟᱜ ᱤᱧ ᱞᱟᱹᱭ ᱯᱮᱭᱟ ᱛᱤᱱᱟᱹᱜ ᱵᱟᱡᱟᱜ ᱠᱟᱱᱟ ᱵᱟᱝ ᱵᱟᱡᱟᱜ ᱠᱟᱱᱟ᱾ ᱡᱟᱭᱦᱳᱠ, ᱱᱤᱛᱚᱜ ᱫᱚ ᱚᱱᱮ ᱠᱚ ᱮᱢ ᱠᱟᱱᱟ, ᱥᱟᱞᱟᱰ ᱠᱚ ᱮᱢ ᱠᱟᱱᱟ, ᱪᱚᱯ ᱠᱚ ᱮᱢ ᱠᱟᱱᱟ ᱟᱨ ᱤᱭᱟᱹ ᱞᱮᱵᱩ᱾ ᱦᱟᱱᱮ ᱵᱟᱹᱵᱩ ᱦᱮᱱᱟᱭᱟ ᱟᱨ ᱦᱟᱱᱛᱮ ᱫᱚ ᱯᱚᱱᱴᱤ ᱢᱮᱱᱟᱭᱟ, ᱩᱱᱤ ᱦᱟᱱᱛᱮ᱾ ᱚᱸᱰᱮ ᱰᱟᱞ ᱢᱮᱱᱟᱜᱼᱟ ᱟᱨ ᱞᱮᱵᱩ ᱥᱞᱟᱭᱤᱥ ᱟᱨ ᱠᱟᱹᱴᱤᱡ ᱥᱚᱵᱽᱡᱤ ᱢᱮᱱᱟᱜᱼᱟ᱾ ᱟᱨ ᱱᱚᱜᱼᱚᱭ ᱵᱟᱹᱵᱩᱣᱟᱜ ᱱᱤᱭᱟᱹ ᱠᱟᱱᱟ᱾ ᱟᱨ ᱦᱟᱹᱱᱤ ᱢᱤᱴᱷᱩᱣᱟᱜ ᱫᱚ ᱦᱟᱱᱮ ᱛᱟᱭ᱾ ᱦᱟᱹᱱᱤ ᱦᱚᱸ, ᱦᱟᱹᱱᱤ ᱡᱚᱡᱚᱢ ᱠᱚ ᱫᱷᱩᱨᱟᱹᱣ ᱠᱟᱱᱟ ᱡᱚᱛᱚ ᱦᱚᱲ ᱜᱮ᱾ ᱟᱪᱪᱷᱟ, ᱴᱷᱤᱠ ᱜᱮᱭᱟ, ᱡᱚᱢ ᱠᱟᱜ᱾ ᱦᱟᱹᱠᱩ ᱢᱮᱱᱟᱜ ᱠᱚᱣᱟ ᱟᱨ ᱥᱚᱵᱽᱡᱤ ᱟᱨ ᱰᱟᱞ ᱢᱮᱱᱟᱜᱼᱟ, ᱰᱟᱞ ᱢᱮᱱᱟᱜᱼᱟ᱾ ᱟᱨ ᱱᱩᱠᱩ ᱡᱚᱛᱚ ᱦᱚᱲ ᱠᱚ ᱡᱚᱡᱚᱢ ᱠᱟᱱᱟ, ᱧᱮᱞ ᱯᱮ ᱪᱮᱫ ᱞᱮᱠᱟ ᱠᱚ ᱡᱚᱡᱚᱢ ᱠᱟᱱᱟ᱾ ᱩᱱᱠᱩ ᱱᱚᱛᱮ᱾ ডাল দিব, ডাল? দাও, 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 এখানে। ᱦᱮᱸᱫᱮ ᱢᱤᱥᱴᱤ ᱟᱨ ᱫᱳᱭ ᱴᱚᱠ᱾ ᱦᱮᱡ ᱮᱱᱟᱞᱮ ᱚᱲᱟᱜ, ᱱᱤᱛᱚᱜ ᱜᱮ ᱚᱲᱟᱜ ᱞᱮ ᱦᱮᱡ ᱮᱱᱟ᱾ ᱟᱫᱚ ᱠᱮᱵᱚᱞ ᱜᱮᱞᱮ ᱛᱤᱭᱳᱜ ᱠᱮᱫᱟ, ᱴᱳᱴᱳ ᱛᱮᱞᱮ ᱦᱮᱡ ᱮᱱᱟ᱾ ᱦᱮᱡ ᱠᱟᱛᱮ ᱱᱚᱜᱼᱚᱭ ᱟᱫᱚ ᱱᱚᱜᱼᱚᱭ ᱨᱟᱸᱜᱟᱣ ᱠᱟᱱᱟ, ᱯᱚᱠ ᱯᱚᱠ ᱯᱷᱩᱞᱟᱹᱣ ᱠᱟᱱᱟᱭ᱾ ᱟᱨ ᱵᱟᱹᱵᱩ ᱦᱟᱹᱱᱤ, ᱦᱮᱸ ᱵᱮᱴᱟ, ᱮᱫᱤᱠᱮ ᱟᱭ᱾ ᱦᱟᱹᱱᱤ ᱵᱟᱹᱵᱩ᱾ ᱟᱫᱚ ᱱᱤᱛᱚᱜ ᱜᱮᱞᱮ ᱦᱮᱡ ᱮᱱᱟ, ᱟᱫᱚ ᱰᱨᱮᱥ ᱴᱨᱮᱥ ᱯᱟᱞᱴᱟᱣ ᱠᱟᱛᱮ ᱱᱤᱛᱚᱜ ᱡᱟᱹᱯᱤᱫ ᱦᱩᱭᱩᱜᱼᱟ᱾ ᱟᱫᱚ ᱡᱟᱭ ᱦᱳᱠ, ᱡᱚᱢ ᱧᱩ ᱫᱚ ᱵᱷᱟᱞᱮ ᱜᱮ ᱦᱩᱭᱱᱟ, ᱟᱨ ᱟᱹᱰᱤ ᱠᱷᱟᱨᱟᱯ ᱫᱚ ᱵᱟᱝ ᱦᱩᱭ ᱞᱮᱱᱟ, ᱵᱷᱟᱞᱮ ᱜᱮ ᱦᱩᱭᱱᱟ᱾ ᱦᱟᱹᱠᱩ ᱛᱟᱦᱮᱸ ᱠᱟᱱᱟ, ᱴᱚᱠ ᱛᱟᱦᱮᱸ ᱠᱟᱱᱟ, ᱫᱳᱭ ᱛᱟᱦᱮᱸ ᱠᱟᱱᱟ, ᱢᱤᱥᱴᱤ ᱛᱟᱦᱮᱸ ᱠᱟᱱᱟ, ᱟᱨ ᱰᱟᱞ, ᱜᱷᱟᱴᱤ, ᱢᱟᱪᱷ, ᱤᱱᱟᱹ ᱠᱚᱜᱮ ᱛᱟᱦᱮᱸ ᱠᱟᱱᱟ᱾ ᱟᱨ ᱡᱚᱢ ᱧᱩ ᱫᱚ ᱵᱷᱟᱞᱮ ᱜᱮ ᱦᱩᱭᱱᱟ᱾ ᱟᱨ ᱡᱟᱭ ᱦᱳᱠ, ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱚᱱᱟ ᱡᱚᱛᱚ ᱦᱚᱲ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱚᱠᱚᱭ ᱠᱚ ᱵᱟᱹᱵᱩ ᱦᱮᱡ ᱮᱱᱟᱭ᱾ ᱦᱮᱸ, ᱵᱟᱹᱵᱩᱭ ᱦᱮᱡ ᱮᱱᱟ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱜ, ᱚᱠᱚᱭ ᱠᱚ ᱯᱮ ᱱᱟᱣᱟ ᱜᱮ, ᱩᱱᱠᱩ ᱡᱚᱛᱚ ᱦᱚᱲ ᱩᱥᱟᱹᱨᱟ ᱛᱮ ᱥᱟᱵᱥᱠᱨᱟᱭᱤᱵ ᱯᱮ ᱟᱨ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱡᱚᱛᱚ ᱦᱚᱲ ᱢᱚᱡᱽ ᱛᱮ ᱵᱷᱤᱰᱤᱭᱳ ᱵᱤᱱᱟᱹ ᱥᱠᱤᱯ ᱠᱟᱛᱮ ᱧᱮᱞ ᱛᱟᱵᱚᱱ ᱯᱮ ᱟᱨ ᱢᱚᱡᱽ ᱛᱮ ᱛᱟᱦᱮᱱ ᱛᱟᱵᱚᱱ ᱯᱮ᱾ ᱤᱱᱟᱹ ᱞᱟᱹᱜᱤᱫ ᱴᱷᱤᱠ ᱜᱮᱭᱟ, ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱫᱟ᱾ ᱴᱟᱴᱟ, ᱵᱟᱭ ᱵᱟᱭ, ᱜᱩᱰ ᱱᱟᱭᱤᱴ᱾ ᱟᱨ ᱵᱷᱤᱰᱤᱭᱳ ᱢᱚᱡᱽ ᱛᱟᱦᱮᱸ ᱞᱮᱱ ᱠᱷᱟᱡ ᱩᱥᱟᱹᱨᱟ ᱛᱮ ᱥᱟᱵᱥᱠᱨᱟᱭᱤᱵ ᱛᱟᱵᱚᱱ ᱯᱮ ᱟᱨ ᱥᱚᱸᱜᱮ ᱨᱮ ᱛᱟᱦᱮᱱ ᱛᱟᱵᱚᱱ ᱯᱮ᱾ ᱴᱷᱤᱠ ᱜᱮᱭᱟ, ᱢᱟ ᱛᱚᱵᱮ ᱴᱟᱴᱟ, ᱜᱩᱰ ᱱᱟᱭᱤᱴ, ᱵᱟᱭ ᱵᱟᱭ᱾